ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱥᱠᱩᱞ ᱥᱮᱱ ᱵᱚᱱ ᱨᱮᱰᱤ ᱟᱠᱟᱱᱟ᱾ ᱵᱤᱴᱤ ᱱᱟᱦᱟᱜ ᱥᱠᱩᱞ ᱵᱚᱱ ᱤᱫᱤ ᱦᱚᱴᱚ ᱠᱟᱭ ᱠᱟᱱᱟ᱾ ᱵᱟᱹᱦᱩ ᱱᱟᱦᱟᱜ ᱪᱟᱞᱟᱜ ᱠᱟᱱᱟ ᱟᱨ ᱵᱤᱴᱤ ᱵᱚᱱ ᱤᱫᱤ ᱦᱚᱴᱚ ᱠᱟᱭ ᱠᱟᱱᱟ᱾ ᱱᱩᱭ ᱵᱟᱹᱵᱩ ᱠᱚᱲᱟ ᱦᱚᱸ ᱪᱟᱞᱟᱜ ᱥᱟᱱᱟ ᱞᱮᱫᱟ, ᱟᱫᱚ ᱵᱟᱵᱚᱱ ᱤᱫᱤᱭᱮ ᱠᱟᱱᱟ᱾ ᱵᱚᱞ ᱮᱱᱮᱡ ᱛᱮᱦᱮᱧ ᱫᱚ ᱡᱟᱭᱜᱟ ᱵᱟᱭ ᱦᱩᱭᱩᱜ ᱠᱟᱱᱟ᱾ ᱚᱠᱟᱨᱮ ᱵᱚᱞ ᱮᱱᱮᱡ ᱢᱮᱱᱟᱜᱼᱟ? ᱛᱤᱠᱷᱤᱭᱟᱹ, ᱛᱤᱠᱷᱤᱭᱟᱹ ᱪᱟᱞᱟᱜ ᱦᱩᱭᱩᱜ ᱠᱟᱱᱟ ᱵᱚᱞ ᱮᱱᱮᱡ᱾ ᱵᱚᱞ ᱮᱱᱮᱡ ᱯᱮ ᱪᱟᱞᱟᱜ ᱠᱟᱱᱟ? ᱦᱳᱭ, ᱪᱟᱞᱟᱣ ᱧᱚᱜᱚᱜ ᱠᱟᱱᱟᱞᱮ᱾ ᱮᱱᱴᱨᱤ ᱠᱟᱜᱼᱟ ᱛᱚᱠᱚ ᱠᱚᱲᱟ ᱠᱚ᱾ ᱩᱱᱤ ᱢᱟᱹᱞᱤᱠ ᱤᱭᱟᱹ ᱧᱚᱜ ᱠᱟᱜᱼᱟ᱾ ᱮᱱᱴᱨᱤ ᱠᱟᱜᱼᱟᱭ? ᱦᱳᱭ᱾ ᱟᱪᱪᱷᱟ, ᱴᱷᱤᱠ ᱜᱮᱭᱟ, ᱛᱚᱵᱮ ᱪᱟᱞᱟᱣ ᱦᱤᱡᱩᱜ ᱢᱟ, ᱫᱟᱲᱮ ᱠᱟᱛᱮ ᱦᱤᱡᱩᱜ ᱢᱟ ᱛᱟᱵᱚᱱ, ᱪᱮᱥᱴᱟᱭ ᱢᱟ ᱯᱩᱨᱟᱹ᱾ ᱦᱳᱭ, ᱦᱳᱭ᱾ ᱫᱟᱲᱮ ᱨᱮᱱᱟᱜ᱾ ᱟᱨ ᱟᱵᱚ ᱫᱚ ᱥᱠᱩᱞ ᱥᱮᱫ ᱵᱚᱱ ᱪᱟᱞᱟᱣ ᱦᱤᱡᱩᱜ ᱠᱟᱱᱟ᱾ ᱟᱨ ᱱᱟᱛᱮ ᱠᱷᱚᱱ ᱟᱨ ᱢᱤᱫ ᱦᱚᱲ ᱦᱤᱡᱩᱜ ᱠᱟᱱᱟ, ᱵᱤᱴᱤ᱾ ᱟᱨ ᱚᱰᱚᱠ ᱮᱱᱟ ᱠᱤᱱ ᱵᱤᱴᱤ ᱛᱟᱹᱠᱤᱱ᱾ ᱪᱚᱞᱚ᱾ ᱢᱟᱲᱟᱝ ᱥᱮᱫ᱾ ᱪᱚᱞᱚ᱾ ᱟᱹᱰᱤ ᱥᱚᱠᱛᱚ ᱥᱤᱛᱩᱝ ᱵᱩᱡᱷᱟᱹᱜ ᱠᱟᱱᱟ ᱛᱮᱦᱮᱧ᱾ ᱵᱟᱭ ᱥᱤᱛᱩᱝ ᱠᱟᱱᱟ, ᱚᱠᱚᱭ ᱢᱮᱱᱟ ᱥᱤᱛᱩᱝ ᱠᱟᱱᱟ? ᱥᱤᱛᱩᱝ ᱠᱟᱱᱟ? ᱵᱟᱭ ᱥᱤᱛᱩᱝ ᱠᱟᱱᱟ᱾ ᱵᱟᱨᱦᱮ ᱥᱮᱫ ᱨᱮ ᱛᱟᱦᱮᱱ ᱢᱮᱥᱮ ᱱᱟᱜ᱾ ᱪᱮᱫ ᱮᱢ ᱢᱮᱱᱟ? ᱫᱮᱞᱟ ᱛᱚᱵᱮ, ᱪᱟᱞᱟᱣ ᱞᱮᱱ ᱜᱮᱵᱚᱱ᱾ ᱴᱷᱤᱠ ᱜᱮᱭᱟ, ᱟᱞᱮ ᱦᱚᱸ ᱪᱮᱥᱴᱟᱭᱮᱫᱼᱟ ᱞᱮ ᱫᱟᱲᱮ᱾ ᱪᱮᱥᱴᱟᱭ ᱢᱟ᱾ ᱪᱮᱫ? ᱪᱮᱫ ᱟᱢ? A few moments later. ᱛᱚ, ᱵᱤᱴᱤ ᱫᱚ ᱱᱟᱦᱟᱜ ᱵᱚᱱ ᱤᱫᱤ ᱥᱮᱴᱮᱨ ᱠᱟᱛᱮᱫ ᱚᱲᱟᱜ ᱥᱮᱫ ᱵᱚᱱ ᱨᱩᱣᱟᱹᱲ ᱦᱮᱡ ᱮᱱᱟ᱾ ᱟᱨ ᱢᱤᱫ ᱰᱚᱸᱰᱮᱠ ᱛᱟᱵᱚᱱᱮ ᱡᱟᱹᱯᱩᱫ ᱧᱚᱜ ᱠᱮᱜᱼᱟ, ᱫᱟᱜ ᱮ ᱧᱩᱨ ᱵᱟᱲᱟ ᱧᱚᱜ ᱠᱮᱜᱼᱟ ᱢᱤᱫ ᱰᱚᱸᱰᱮᱠ᱾ ᱴᱟᱴᱠᱟ ᱜᱮ ᱜᱷᱟᱲ ᱜᱷᱩᱲ ᱫᱟᱜ ᱦᱮᱡ ᱮᱱᱟ ᱟᱨ ᱧᱩᱨ ᱵᱟᱲᱟ ᱠᱟᱛᱮᱫ ᱱᱤᱛᱚᱜ ᱛᱷᱤᱨ ᱵᱟᱲᱟ ᱜᱚᱫ ᱠᱮᱜᱼᱟ ᱢᱤᱫ ᱰᱚᱸᱰᱮᱠ ᱜᱮ, 10-15 ᱢᱤᱱᱤᱴ ᱜᱟᱱ ᱜᱮ᱾ ᱟᱨ ᱱᱚᱣᱟ ᱵᱷᱩᱜᱟᱹᱜ ᱠᱚ ᱡᱟᱢ ᱟᱠᱟᱱᱟ᱾ ᱥᱟᱦᱟᱱ ᱛᱟᱥᱮ ᱞᱮᱱᱟ ᱱᱚᱰᱮ, ᱥᱟᱦᱟᱱ ᱛᱟᱥᱮ ᱞᱮᱱᱟ ᱱᱚᱰᱮ, ᱟᱫᱚ ᱚᱱᱟ ᱥᱟᱦᱟᱱ ᱨᱮᱱᱟᱜ ᱜᱩᱸᱰᱟᱹ ᱠᱚᱛᱮ ᱜᱚᱴᱟ ᱱᱚᱝᱠᱟᱛᱮ ᱯᱟᱭᱤᱯ ᱡᱟᱢ ᱞᱮᱱᱟ᱾ ᱟᱨ ᱱᱚᱛᱮ ᱨᱮ ᱢᱮᱱᱟᱜ ᱵᱚᱱᱟ ᱟᱵᱚ, ᱱᱚᱛᱮ ᱠᱷᱚᱱ ᱧᱟᱢ ᱵᱟᱹᱵᱩ᱾ ᱟᱨ ᱱᱤᱛᱚᱜ ᱠᱷᱚᱱ ᱥᱤᱛᱩᱝ ᱥᱤᱛᱩᱝ ᱜᱮ ᱫᱟᱜ ᱧᱩᱨ ᱠᱮᱜᱼᱟ, ᱥᱤᱛᱩᱝ ᱦᱚᱸ ᱥᱤᱛᱩᱝ ᱟᱠᱟᱜᱼᱟ ᱟᱨ ᱫᱟᱜ ᱦᱚᱸ ᱧᱩᱨᱮᱜᱼᱟ ᱛᱟᱦᱮᱸᱫ᱾ ᱱᱚᱣᱟ ᱚᱛ ᱠᱚ ᱱᱤᱛᱚᱜ ᱢᱟ ᱞᱚᱞᱚ ᱜᱮ ᱵᱩᱡᱷᱟᱹᱜ ᱠᱟᱱᱟ, ᱯᱩᱨᱟᱹ ᱥᱤᱛᱩᱝ ᱴᱷᱤᱠ ᱞᱮᱜᱼᱟ ᱟᱨ ᱫᱟᱜ ᱮ ᱧᱩᱨ ᱜᱚᱫ ᱠᱮᱫᱟ᱾ ᱯᱩᱨᱟᱹ ᱵᱷᱟᱯ, ᱚᱱᱛᱮ ᱢᱟ ᱫᱷᱩᱸᱜᱤᱭᱟᱹ ᱧᱮᱞᱚᱜ ᱠᱟᱱᱟ᱾ ᱱᱚᱜᱼᱚᱭ ᱱᱚᱛᱮ ᱢᱟ᱾ ᱟᱭᱳ ᱱᱚᱛᱮ ᱨᱮ ᱜᱤᱛᱤᱡ ᱟᱠᱟᱱᱟᱭ᱾ ᱡᱤᱨᱟᱹᱣ᱾ ᱟᱢ ᱜᱤᱛᱤᱡ ᱧᱚᱜᱚᱜ ᱢᱮ, ᱡᱟᱹᱯᱤᱫ ᱞᱟᱜᱼᱟ ᱪᱮ ᱵᱟᱝ? ᱟᱨ ᱱᱚᱛᱮ ᱨᱮᱫᱚ ᱢᱮᱰᱟᱢᱮ ᱡᱤᱨᱟᱹᱣ ᱠᱟᱱᱟ ᱱᱚᱛᱮ ᱨᱮᱦᱚᱸ᱾ ᱪᱚᱞᱚ᱾ ᱟᱭᱳ ᱥᱟᱵ ᱟᱠᱟᱫᱟ ᱥᱤᱢ᱾ ᱱᱚᱰᱮ ᱫᱚᱦᱚᱭ ᱢᱮ᱾ ᱪᱚᱞᱚ᱾ ᱦᱤᱡᱩᱜ ᱢᱮ, ᱦᱤᱡᱩᱜ ᱢᱮ᱾ ᱠᱟᱴᱤᱝ ᱜᱚᱫ ᱠᱟᱭᱟ ᱞᱟᱝ᱾ ᱠᱷᱟᱴ ᱠᱷᱟᱴ᱾ ᱪᱤᱠᱮᱱ ᱵᱤᱨᱭᱟᱱᱤ ᱛᱮᱦᱮᱧ ᱵᱤᱨᱭᱟᱱᱤ ᱵᱚᱱ ᱵᱮᱱᱟᱣᱟ᱾ ᱠᱟᱴᱤᱝ ᱟᱫᱚ᱾ ᱟᱨ ᱪᱮᱫ ᱠᱷᱟᱹᱛᱤᱨ ᱵᱮᱱᱟᱜ ᱠᱟᱱᱟ ᱚᱱᱟ ᱫᱚ ᱢᱩᱪᱟᱹᱫ ᱨᱮ ᱩᱛᱟᱹᱨ ᱵᱟᱰᱟᱭᱚᱜᱼᱟ ᱱᱟᱦᱟᱜ᱾ ᱤᱧ ᱦᱚᱸ ᱵᱟᱹᱧ ᱵᱟᱰᱟᱭ ᱟᱠᱟᱫ ᱛᱟᱵᱚᱱ ᱪᱮᱫ ᱠᱷᱟᱹᱛᱤᱨ ᱟᱭᱴᱮᱢ ᱵᱮᱱᱟᱜ ᱠᱟᱱᱟ ᱢᱮᱱᱛᱮ᱾ ᱠᱟᱴᱤᱝ ᱠᱚᱫᱚ ᱵᱚᱱ ᱠᱟᱴᱤᱝ ᱦᱩᱭ ᱵᱟᱲᱟ ᱜᱚᱫ ᱠᱮᱜᱼᱟ᱾ ᱠᱟᱴᱤᱝ ᱨᱮᱰᱤ ᱠᱮᱜᱼᱟ ᱵᱚᱱ᱾ ᱱᱤᱛᱚᱜ ᱱᱟᱦᱟᱜ ᱵᱟᱹᱦᱩ ᱛᱟᱠᱚᱣᱟᱜ ᱠᱟᱹᱢᱤ ᱱᱚᱣᱟ ᱠᱚᱫᱚ, ᱤᱥᱤᱱ ᱵᱟᱥᱟᱝ ᱫᱚ᱾ ᱨᱟᱭᱨᱚᱝᱯᱩᱨ ᱥᱮᱫ ᱵᱚᱱ ᱪᱟᱞᱟᱣ ᱞᱮᱱᱟ ᱟᱨ ᱦᱮᱡ ᱠᱟᱛᱮ ᱜᱮ ᱟᱹᱰᱤ ᱜᱟᱱ ᱴᱟᱭᱤᱢ ᱦᱩᱭᱱᱟ᱾ ᱫᱟᱠᱟ ᱡᱚᱢ ᱴᱟᱭᱤᱢ ᱨᱮ ᱩᱛᱟᱹᱨ ᱵᱚᱱ ᱥᱮᱴᱮᱨ ᱟᱠᱟᱱᱟ᱾ ᱟᱨ ᱛᱮᱦᱮᱧᱟᱜ ᱢᱟ ᱮᱱᱟᱝ ᱵᱚᱱ ᱵᱟᱲᱟᱭ ᱟᱠᱟᱫ ᱜᱮᱭᱟ ᱱᱟᱦᱟᱜ, ᱥᱤᱢ ᱵᱚᱱ ᱜᱚᱡ ᱟᱠᱟᱫᱮ, ᱥᱚᱲᱮ ᱟᱠᱟᱫ ᱵᱚᱱ᱾ ᱮᱱᱟᱝ ᱵᱚᱱ ᱜᱚᱡ ᱟᱠᱟᱫᱮ ᱫᱚ, ᱩᱱᱤᱭᱟᱜ ᱥᱚᱲᱮ ᱜᱮ ᱱᱟᱦᱟᱜ, ᱫᱮᱥᱤ ᱪᱤᱠᱮᱱ ᱥᱚᱲᱮ᱾ ᱠᱩᱴᱤ ᱠᱩᱴᱤ ᱵᱟᱢ ᱞᱟᱹᱭᱮᱫ ᱪᱮ? ᱥᱟᱨᱮᱡ ᱠᱟᱜ ᱠᱟᱱᱟ ᱟᱢ ᱞᱟᱹᱜᱤᱫ᱾ ᱜᱟᱯᱟ ᱡᱚᱢ ᱦᱩᱭᱩᱜᱼᱟ ᱟᱨᱦᱚᱸ ᱪᱮ? ᱜᱟᱯᱟ ᱥᱟᱨᱮᱡᱚᱜᱼᱟ ᱪᱮ ᱵᱟᱝᱟ? ᱥᱟᱨᱮᱡᱚᱜᱼᱟ? ᱵᱟᱠᱷᱟᱱ ᱦᱟᱸᱜ ᱟᱢ ᱠᱚᱢ ᱫᱷᱟᱨᱟ ᱡᱚᱢ ᱢᱮ᱾ ᱨᱟᱹᱜᱤ ᱧᱚᱜ ᱠᱟᱱᱟᱭ᱾ ᱚᱱᱟ ᱠᱚ ᱪᱟᱹᱞᱩ ᱦᱩᱭᱱᱟ᱾ ᱫᱮᱞᱟ ᱛᱚᱵᱮ᱾ ᱡᱚᱢ ᱤᱫᱤ ᱦᱩᱭᱩᱜᱼᱟ᱾ ᱦᱩᱭᱮᱱ ᱫᱚ ᱦᱟᱸᱰᱮ 2, 4, 6 ᱦᱩᱭᱱᱟ᱾ ᱛᱚᱵᱮ ᱡᱚᱢ ᱥᱮᱫ ᱵᱚᱱ ᱫᱩᱲᱩᱵ ᱤᱫᱤ ᱞᱮᱱ ᱜᱮ ᱟᱵᱚ ᱦᱚᱸ᱾ ᱵᱟᱹᱵᱩ ᱢᱟ ᱟᱬᱜᱟᱛ ᱨᱮ ᱛᱟᱵᱚᱱᱮ ᱡᱟᱹᱯᱤᱫ ᱠᱮᱜᱼᱟ᱾ ᱮᱱᱠᱷᱟᱱ ᱩᱱᱤ ᱫᱚ ᱱᱟᱜ ᱜᱟᱯᱟᱭ ᱧᱟᱢᱟ ᱵᱷᱟᱜᱽ ᱫᱚ᱾ ᱪᱮ ᱡᱟᱹᱯᱤᱫ ᱦᱚᱲᱟᱜ ᱵᱷᱟᱜᱽ ᱫᱚ ᱢᱮᱱᱟᱜᱼᱟ? ᱡᱟᱹᱯᱤᱫ ᱦᱚᱲᱟᱜ ᱵᱷᱟᱜᱽ ᱫᱚ ᱢᱮᱱᱟᱜᱼᱟ ᱪᱮ ᱵᱟᱝ? ᱪᱮᱫ ᱞᱮᱠᱟ ᱫᱚ ᱵᱟᱹᱱᱩᱜᱼᱟ᱾ ᱢᱮᱱᱟᱜ ᱜᱮᱭᱟ ᱛᱚ? ᱴᱷᱤᱠ ᱜᱮᱭᱟ ᱛᱚᱵᱮ, ᱵᱟᱹᱵᱩ ᱫᱚ ᱱᱟᱜ ᱥᱟᱨᱮᱡ ᱟᱭᱟ ᱵᱚᱱ, ᱜᱟᱯᱟ ᱜᱮ ᱱᱟᱜ ᱡᱮᱢᱚᱱ ᱩᱱᱤ ᱥᱚᱲᱮ ᱠᱷᱟᱱ ᱫᱚ ᱟᱹᱰᱤ ᱡᱳᱨᱮ ᱠᱩᱥᱤᱭᱟᱜᱼᱟ, ᱞᱮᱴᱚ ᱦᱚᱸ ᱟᱹᱰᱤ ᱰᱷᱮᱨ ᱰᱷᱮᱨᱮ ᱡᱚᱢᱟ᱾ ᱡᱚᱛᱚ ᱠᱚ ᱫᱩᱲᱩᱵ ᱨᱮᱰᱤ ᱟᱠᱟᱱ ᱛᱟᱵᱚᱱᱟ᱾